ᱯᱚᱥᱪᱤᱢ ᱢᱮᱫᱽᱱᱤᱯᱩᱨ ᱡᱮᱞᱟ ᱨᱮᱱᱟᱜ ᱜᱚᱲᱵᱮᱛᱟ ᱠᱚᱞᱮᱡᱽ ᱠᱷᱚᱱ ᱦᱮᱡ ᱟᱠᱟᱱᱟᱞᱮ, 70 ᱡᱚᱱ ᱥᱴᱩᱰᱮᱱᱴ᱾ ᱟᱨ ᱱᱚᱣᱟ ᱯᱨᱮᱠᱴᱤᱠᱮᱞ ᱛᱟᱦᱮᱸ ᱠᱟᱱ ᱛᱟᱞᱮᱭᱟ, ᱚᱱᱟ ᱠᱷᱟᱹᱛᱤᱨ ᱱᱚᱰᱮ ᱦᱮᱡ ᱦᱩᱭ ᱟᱠᱟᱱᱟ᱾ ᱱᱚᱣᱟ ᱯᱨᱮᱠᱴᱤᱠᱮᱞ ᱨᱮ ᱢᱮᱱᱟᱜ ᱛᱟᱞᱮᱭᱟ᱾ ᱟᱨ ᱩᱫᱽᱫᱮᱥᱥᱚ ᱪᱮᱫ ᱠᱟᱱᱟ? ᱡᱟᱦᱟᱸ ᱛᱤᱱᱟᱹᱜ ᱫᱟᱜᱽ ᱨᱮᱦᱚᱸ ᱱᱚᱣᱟ ᱫᱚ ᱵᱟᱭ ᱵᱟᱱᱚᱜᱼᱟ᱾ ᱵᱟᱝ ᱵᱟᱱ ᱞᱮᱱᱠᱷᱟᱱ ᱫᱚ ᱫᱟᱜ ᱛᱟᱦᱚᱞᱮ ᱵᱟᱝ ᱪᱟᱯᱮᱜᱼᱟ, ᱵᱟᱝ ᱪᱟᱯᱮ ᱞᱮᱠᱷᱟᱱ ᱦᱟᱹᱠᱩ ᱵᱟᱠᱚ ᱩᱰᱩᱠᱚᱜᱼᱟ᱾ ᱚᱱᱟ ᱜᱮ ᱦᱩᱭᱩᱜ ᱠᱟᱱᱟ ᱩᱫᱽᱫᱮᱥᱥᱚ ᱫᱚ᱾ My name is Mr. Rampada Hansda. I have been learning British English and American English for the students of colleges and universities in India. Today, I have been invited by HOD, Professor Rubi Murmu, Santali Department, Garhbeta College. And he has also taken the students of Santali Department from Garhbeta College. I'm very delighted to be present here in the student group organized by Professor Rubi Murmu. I have also studied different books about Pandit Raghunath Murmu in Ol Chiki scripts in Santali. But today, really, we have come to the birthplace of Pandit Raghunath Murmu. Really, this is historical, very significant and very important place for development of Santali literature invented by Pandit Raghunath Murmu, Ol Chiki. Now the PhD research scholars of different foreign countries of the world, particularly USA, England, Germany, the France, and other foreign countries of the world. They are also coming to India to take data and information regarding Santali language, Ol Chiki script, as well as this one is the most ancient language of the world. And there is one book titled Santali, the Best of All Language, written by Parimal Chandra Mitra. I also studied that very book written in English language. Really, this Santali language have been depressed and suppressed by so-called advanced societies of the world. But this is the right time, the very golden opportunity for the Santali department of college and university. these professors of Santali department as well as the students of Santali department who are taking their BA, MA, MPhil and PhD and D.Litt degree. This is one of the golden and most the turning point or turning juncture of human civilization. Through this Santali language, through the Olchiki script, we can prove Santali language is the most ancient language and the richest language in the world. And it is possible through the Olchiki script whenever we shall study Santali literature. Thank you very much. Thank you. ᱟᱫᱚ ᱢᱤᱫ ᱫᱤᱱ ᱫᱚ ᱟᱫᱚ ᱜᱩᱨᱩ ᱜᱚᱢᱠᱮ, ᱦᱮᱸ? ᱮᱠᱫᱚᱢ ᱯᱩᱨᱟᱹ ᱮᱛᱚᱦᱚᱵ ᱠᱷᱚᱱ ᱮᱛᱚᱦᱚᱵ᱾ ᱦᱳᱭ᱾ ᱟᱫᱚ ᱱᱚᱜᱼᱚ ᱫᱚᱵᱚᱱ ᱧᱮᱞᱮᱫᱟ ᱚᱠᱟᱴᱟᱜ, ᱚᱱᱟ ᱫᱚ ᱛᱟᱞᱟ ᱟᱦᱟᱨ ᱠᱟᱱᱟ᱾ ᱛᱟᱞᱟ ᱢᱟ ᱛᱟᱦᱚᱞᱮ ᱢᱤᱫᱴᱟᱝ ᱢᱟᱨᱟᱝ ᱢᱮᱱᱟᱜᱼᱟ, ᱛᱟᱞᱟ ᱟᱨ ᱢᱤᱫᱴᱟᱝ ᱦᱩᱰᱤᱧ ᱢᱮᱱᱟᱜᱼᱟ᱾ ᱛᱟᱞᱟ ᱟᱦᱟᱨ ᱟᱲᱮ ᱨᱮᱜᱮ, ᱱᱚᱣᱟ ᱟᱲᱮ ᱨᱮᱵᱚᱱ ᱛᱤᱸᱜᱩ ᱟᱠᱟᱱᱟ᱾ ᱱᱚᱣᱟ ᱟᱲᱮ ᱨᱮᱱᱟᱜ ᱚᱱᱟ ᱫᱷᱟᱨᱮ ᱵᱚᱱ ᱧᱮᱞ ᱧᱟᱢᱮᱫᱟ, ᱚᱱᱟ ᱫᱷᱟᱨᱮ ᱫᱚ ᱜᱩᱨᱩ ᱜᱚᱢᱠᱮ ᱛᱟᱹᱠᱤᱱᱟᱜ ᱵᱟᱭ ᱴᱷᱟᱶ ᱠᱟᱱ ᱛᱟᱹᱠᱤᱱᱟ᱾ ᱟᱫᱚ ᱚᱱᱟ ᱵᱟᱭ ᱴᱷᱟᱶ ᱵᱚᱱ ᱧᱮᱞ ᱠᱮᱫᱟ ᱥᱮ, ᱵᱟᱭ ᱴᱷᱟᱶ ᱱᱚᱣᱟ ᱫᱷᱟᱨᱮ ᱢᱤᱫᱴᱟᱝ, ᱢᱟᱱᱮ, ᱮᱫᱮᱞ ᱫᱟᱨᱮ ᱵᱚᱱ ᱧᱮᱞ, ᱪᱮᱫ ᱫᱟᱨᱮ, ᱮᱫᱮᱞ ᱫᱟᱨᱮ ᱠᱚ, ᱠᱟᱹᱣᱦᱟᱹ ᱫᱟᱨᱮ ᱵᱚᱱ ᱧᱮᱞ ᱮᱫᱟ᱾ ᱠᱟᱹᱣᱦᱟᱹ ᱫᱟᱨᱮ ᱱᱚᱰᱮ ᱫᱷᱟᱹᱵᱤᱡ ᱚᱱᱟ ᱫᱚ ᱦᱟᱸᱜ ᱢᱟᱜᱽ ᱵᱚᱸᱜᱟ ᱠᱩᱱᱟᱹᱢᱤ ᱠᱚ ᱵᱚᱸᱜᱟ ᱵᱩᱨᱩᱜᱼᱟ᱾ ᱟᱵᱚ ᱫᱚ ᱵᱟᱵᱚᱱ ᱛᱟᱦᱮᱸ ᱠᱟᱱᱟ, ᱢᱮᱱᱠᱷᱟᱱ ᱵᱚᱸᱜᱟ ᱵᱩᱨᱩᱜᱼᱟ ᱩᱱ ᱥᱚᱢᱚᱭ᱾ ᱢᱟᱜᱽ ᱵᱚᱸᱜᱟ ᱠᱩᱱᱟᱹᱢᱤ ᱠᱚ ᱵᱚᱸᱜᱟ ᱵᱩᱨᱩᱜᱼᱟ᱾ ᱟᱫᱚ ᱱᱚᱜᱼᱚ ᱱᱚᱰᱮᱱᱟᱜ ᱠᱟᱹᱦᱱᱤ ᱫᱚ ᱦᱩᱭᱩᱜ ᱠᱟᱱᱟ ᱱᱚᱝᱠᱟ᱾ ᱟᱫᱚ ᱢᱤᱫ ᱫᱤᱱ ᱵᱚᱨᱥᱟ ᱠᱟᱞ ᱨᱮ, ᱟᱫᱚ ᱡᱚᱠᱷᱚᱱ ᱫᱚᱢᱮ ᱡᱷᱚᱢ ᱡᱷᱚᱢᱮ ᱫᱟᱜ ᱮᱫᱟ, ᱟᱫᱚ ᱜᱩᱨᱩ ᱜᱚᱢᱠᱮ ᱞᱟᱹᱭᱫᱟ, "ᱯᱩᱠᱷᱨᱤ ᱠᱟᱹᱴᱤᱡ ᱧᱮᱞ ᱟᱹᱜᱩ ᱞᱮᱜᱮ, ᱯᱩᱠᱷᱨᱤ ᱨᱮ ᱦᱟᱹᱠᱩ ᱟᱲᱟᱜ ᱢᱮᱱᱟᱜ ᱠᱚᱣᱟ, ᱫᱟᱜ ᱛᱮ ᱡᱩᱫᱤ ᱵᱟᱱ ᱠᱷᱟᱱ ᱦᱟᱹᱠᱩ ᱠᱚ ᱩᱰᱩᱠ ᱪᱟᱵᱟᱜᱼᱟ᱾" ᱚᱱᱟ ᱧᱩᱛᱩᱢ ᱠᱟᱛᱮ ᱱᱚᱣᱟ ᱵᱟᱥᱠᱮ ᱞᱟᱹᱭ ᱦᱚᱴᱚ ᱟᱫᱮ, ᱢᱟᱱᱮ ᱮᱨᱟ ᱛᱟᱭ ᱞᱟᱹᱭ ᱦᱚᱴᱚ ᱟᱫᱮ, "ᱠᱟᱹᱴᱤᱡ ᱤᱧ ᱪᱟᱞᱟᱜ ᱠᱟᱱᱟ, ᱧᱮᱞ ᱟᱹᱜᱩ ᱞᱮᱜᱮ ᱯᱩᱠᱷᱨᱤ᱾" ᱩᱱᱤ ᱞᱟᱹᱭ ᱦᱚᱴᱚ ᱟᱫᱮ, ᱟᱫᱚ ᱩᱱᱤ ᱫᱚ ᱦᱮᱡ ᱮᱱᱟᱭ ᱟᱨ ᱱᱚᱰᱮ ᱦᱮᱡ ᱮᱱᱟᱭ᱾ ᱟᱫᱚ ᱩᱱᱤ ᱫᱚ ᱜᱩᱨᱩ ᱜᱚᱢᱠᱮᱭ ᱢᱚᱱᱮ ᱠᱮᱫᱟ, ᱟᱫᱚ ᱱᱚᱰᱮ ᱯᱩᱠᱷᱨᱤ ᱦᱮᱡ ᱮᱱᱟᱭ, ᱦᱮᱡ ᱠᱟᱛᱮ ᱩᱱᱤ ᱫᱚ ᱫᱟᱜ ᱨᱮ ᱵᱚᱞᱚᱭᱮᱱᱟᱭ᱾ ᱪᱤᱠᱟᱹᱭᱮᱱᱟᱭ? ᱫᱟᱜ ᱨᱮ ᱵᱚᱞᱚ ᱟᱠᱟᱱᱟᱭ᱾ ᱩᱫᱽᱫᱮᱥᱥᱚ ᱫᱚ ᱪᱮᱫ ᱠᱟᱱᱟ? ᱵᱚᱸᱜᱟ ᱵᱩᱨᱩ ᱥᱟᱞᱟᱜ ᱨᱚᱯᱚᱲᱟ᱾ ᱟᱨ ᱩᱫᱽᱫᱮᱥᱥᱚ ᱫᱚ ᱪᱮᱫ ᱠᱟᱱᱟ? ᱡᱟᱦᱟᱸ ᱛᱤᱱᱟᱹᱜ ᱫᱟᱜᱽ ᱨᱮᱦᱚᱸ ᱱᱚᱣᱟ ᱫᱚ ᱵᱟᱭ ᱵᱟᱱᱚᱜᱼᱟ᱾ ᱵᱟᱝ ᱵᱟᱱ ᱞᱮᱱᱠᱷᱟᱱ ᱫᱚ ᱫᱟᱜ ᱛᱟᱦᱚᱞᱮ ᱵᱟᱝ ᱪᱟᱯᱮᱜᱼᱟ᱾ ᱵᱟᱝ ᱪᱟᱯᱮ ᱞᱮᱠᱷᱟᱱ ᱦᱟᱹᱠᱩ ᱵᱟᱠᱚ ᱩᱰᱩᱠᱚᱜᱼᱟ᱾ ᱚᱱᱟ ᱜᱮ ᱦᱩᱭᱩᱜ ᱠᱟᱱᱟ ᱩᱫᱽᱫᱮᱥᱥᱚ ᱫᱚ᱾ ᱟᱫᱚ ᱟᱹᱰᱤ ᱜᱷᱟᱹᱲᱤᱡ ᱡᱚᱠᱷᱚᱱ ᱦᱩᱭᱮᱱᱟ, ᱟᱫᱚ ᱩᱱ ᱚᱠᱛᱚ ᱨᱮ ᱟᱫᱚ ᱩᱱᱤ ᱱᱚᱦᱟ ᱵᱟᱥᱠᱮ ᱞᱟᱹᱭᱫᱟ, ᱢᱟᱱᱮ ᱮᱨᱟ ᱛᱟᱭ ᱞᱟᱹᱭᱫᱟᱭ, "ᱟᱪᱪᱷᱟ, ᱮ ᱵᱟᱹᱵᱩ, ᱟᱨᱮ ᱟᱢ ᱵᱟᱵᱟ ᱢᱟ ᱪᱟᱞᱟᱣᱮᱱ ᱫᱚ ᱮᱱᱟᱝ ᱨᱮ, ᱟᱫᱚ ᱢᱟᱥᱮ ᱧᱮᱞ ᱟᱹᱜᱩᱭ ᱢᱮ ᱥᱮ, ᱩᱱᱤ ᱵᱟᱲᱟᱭᱟ᱾" ᱵᱟᱲᱟᱭᱟ ᱩᱱᱤ ᱫᱚ᱾ ᱟᱫᱚ ᱵᱟᱹᱵᱩ ᱫᱚ ᱵᱟᱭ ᱦᱮᱡ ᱮᱱ ᱛᱮ, ᱟᱫᱚ ᱢᱤᱫᱴᱮᱱ ᱜᱩᱛᱤ ᱠᱚᱲᱟᱭ ᱦᱮᱡ ᱮᱱᱟ᱾ ᱟᱨᱚ ᱚᱠᱟ ᱠᱚᱨᱮ ᱫᱚᱠᱚ ᱞᱟᱹᱭᱟ ᱩᱱᱤ ᱵᱟᱹᱵᱩ ᱛᱟᱭ ᱜᱮ ᱦᱮᱡ ᱟᱠᱟᱱᱟ᱾ ᱩᱱᱠᱤᱱ ᱫᱚ ᱪᱷᱟᱛᱟ ᱟᱹᱜᱩ ᱠᱟᱛᱮ ᱠᱤᱱ ᱦᱮᱡ ᱮᱱᱟ᱾ ᱛᱟᱦᱚᱞᱮ ᱢᱟᱱᱮ ᱥᱤᱫᱟᱹᱞᱟᱞ ᱚᱠᱚᱭ ᱩᱱᱤ ᱟᱨ ᱜᱟᱛᱮ ᱠᱚᱲᱟ ᱢᱤᱫᱴᱮᱱ ᱛᱟᱦᱮᱸ ᱠᱟᱱ, ᱜᱟᱛᱮ ᱫᱚ ᱵᱟᱝ, ᱜᱩᱛᱤ ᱠᱚᱲᱟ, ᱦᱮᱸ᱾ ᱵᱟᱨ ᱦᱚᱲ ᱠᱤᱱ ᱦᱮᱡ ᱮᱱᱟ᱾ ᱟᱫᱚ ᱠᱤᱱ ᱧᱮᱞ ᱞᱮᱫᱟ, ᱟᱫᱚ ᱱᱚᱣᱟ ᱫᱷᱟᱨᱮ ᱛᱮᱠᱤᱱ ᱯᱟᱸᱡᱟᱭᱮ ᱠᱟᱱᱟ, ᱱᱚᱣᱟ ᱟᱲᱮ ᱟᱲᱮ ᱛᱮᱠᱤᱱ ᱯᱟᱸᱡᱟᱭᱮ ᱠᱟᱱᱟ, ᱚᱠᱟᱭᱮᱱᱟᱭ ᱤᱧ ᱵᱟᱵᱟ ᱢᱟ ᱱᱚᱰᱮ ᱦᱮᱡ ᱞᱮᱱ ᱫᱚᱭ, ᱚᱠᱟᱭᱮᱱᱟ? ᱟᱪᱪᱷᱟ, ᱜᱩᱛᱤ ᱠᱚᱲᱟ ᱧᱩᱛᱩᱢ ᱪᱮᱫ ᱛᱟᱦᱮᱸ ᱠᱟᱱ ᱛᱟᱭᱟ? ᱵᱮᱸᱜᱟᱭ᱾ ᱵᱮᱸᱜᱟᱭ᱾ ᱩᱱᱤ ᱜᱩᱛᱤ ᱠᱚᱲᱟ ᱧᱩᱛᱩᱢ ᱦᱩᱭᱩᱜ ᱠᱟᱱᱟ ᱵᱮᱸᱜᱟᱭ᱾ ᱵᱮᱸᱜᱟᱭ ᱪᱤᱞᱤ? ᱵᱮᱸᱜᱟᱭ ᱦᱟᱸᱥᱫᱟ᱾ ᱵᱮᱸᱜᱟᱭ ᱦᱟᱸᱥᱫᱟ᱾ ᱟᱫᱚ ᱩᱱᱠᱤᱱ ᱫᱚ ᱦᱟᱱᱠᱟ ᱛᱮᱠᱤᱱ ᱦᱮᱡ ᱮᱱ ᱫᱚ, ᱱᱚᱣᱟ ᱫᱚ ᱚᱱᱟ ᱟᱲᱮ ᱫᱷᱟᱨᱮ ᱫᱷᱟᱨᱮ ᱛᱮᱠᱤᱱ ᱯᱟᱸᱡᱟᱭᱮ ᱠᱟᱱᱟ᱾ ᱛᱟᱭ ᱛᱚ ᱜᱩᱨᱩ ᱵᱟᱵᱟ ᱢᱟᱭ ᱞᱟᱹᱭ ᱠᱮᱫ ᱫᱚ ᱯᱩᱠᱷᱨᱤ ᱨᱮ ᱦᱟᱹᱠᱩ ᱧᱮᱞᱮ ᱦᱮᱡ ᱟᱠᱟᱱ ᱫᱚ, ᱚᱠᱟᱭᱮᱱᱟᱭ ᱵᱚᱞᱮ? ᱟᱫᱚ ᱚᱱᱟ ᱫᱟᱨᱮ ᱱᱚᱜᱼᱚᱭ ᱱᱤᱛᱚᱜ ᱢᱮᱱᱟᱜ ᱜᱮᱭᱟ᱾ ᱟᱫᱚ ᱚᱸᱰᱮ ᱠᱤᱱ ᱛᱤᱸᱜᱩ ᱟᱠᱟᱱᱟ᱾ ᱦᱮᱸ, ᱚᱸᱰᱮ ᱠᱤᱱ ᱛᱤᱸᱜᱩ ᱟᱠᱟᱱᱟ᱾ ᱱᱤᱛᱚᱜ ᱡᱟᱦᱟᱸ ᱞᱮᱠᱟ ᱪᱤᱠᱟᱹᱲ ᱵᱚᱱ ᱧᱮᱞ ᱮᱫᱟ, ᱱᱚᱣᱟ ᱫᱚ ᱪᱤᱠᱟᱹᱲ ᱫᱚ ᱟᱫᱚ ᱵᱟᱝ ᱛᱟᱦᱮᱸ ᱠᱟᱱᱟ᱾ ᱟᱫᱚ ᱪᱤᱠᱟᱹᱲ ᱫᱚ ᱵᱟᱝ ᱛᱟᱦᱮᱸ ᱠᱟᱱᱟ, ᱜᱷᱟᱴ ᱚᱠᱟ ᱵᱚᱱ ᱧᱮᱞ ᱮᱫᱟ, ᱜᱷᱟᱴ ᱦᱚᱸ ᱵᱟᱝ ᱛᱟᱦᱮᱸ ᱠᱟᱱᱟ᱾ ᱟᱫᱚ ᱚᱸᱰᱮ ᱠᱤᱱ ᱛᱤᱸᱜᱩ ᱟᱠᱟᱱᱟ ᱟᱹᱰᱤ ᱜᱷᱟᱹᱲᱤᱡ᱾ ᱟᱫᱚ ᱛᱤᱸᱜᱩ ᱟᱠᱟᱱ ᱠᱷᱟᱱ ᱠᱤᱱ, ᱟᱫᱚ ᱠᱤᱱ ᱠᱤᱪᱷᱩ ᱠᱷᱚᱱ ᱯᱚᱨ ᱠᱤᱱ ᱧᱮᱞᱟ, ᱫᱟᱜ ᱫᱚ ᱫᱟᱜᱮᱫ ᱜᱮᱭᱟᱭ, ᱫᱟᱜ ᱫᱚ ᱫᱟᱜᱮᱫ ᱜᱮᱭᱟᱭ, ᱵᱟᱭ ᱵᱚᱱᱫᱚ ᱟᱠᱟᱫᱟ᱾ ᱠᱤᱪᱷᱩ ᱠᱷᱚᱱ ᱯᱚᱨ ᱠᱤᱱ ᱧᱮᱞ ᱠᱮᱫᱟ, ᱛᱟᱞᱟ ᱯᱩᱠᱷᱨᱤ, ᱢᱟᱱᱮ ᱛᱟᱞᱟ ᱯᱩᱠᱷᱨᱤ ᱠᱷᱚᱱᱟᱜ ᱢᱤᱫᱴᱮᱱ ᱫᱷᱩᱸᱫ ᱜᱮ ᱪᱮᱫ ᱪᱚ ᱨᱟᱠᱟᱵ ᱮᱱᱟ᱾ ᱪᱤᱠᱟᱹᱭᱮᱱᱟ? ᱫᱷᱩᱸᱫ ᱜᱮ ᱪᱮᱫ ᱪᱚ ᱨᱟᱠᱟᱵ ᱮᱱᱟ᱾ ᱟᱫᱚ ᱩᱱᱠᱤᱱ ᱫᱚ ᱵᱟᱱᱟ ᱦᱚᱲ ᱜᱮ ᱚᱱᱛᱮ ᱜᱮᱠᱤᱱ ᱠᱚᱭᱚᱜ ᱟᱠᱟᱫᱟ᱾ ᱟᱫᱚ ᱠᱚᱭᱚᱜ ᱟᱠᱟᱫᱟ ᱠᱤᱱ, ᱟᱫᱚ ᱚᱱᱟ ᱫᱷᱩᱸᱫ ᱫᱚ ᱵᱟᱹᱭ ᱵᱟᱹᱭ ᱱᱚᱛᱮ ᱦᱤᱡᱩᱜ ᱠᱟᱱᱟ᱾ ᱚᱠᱟ ᱥᱮᱫ? ᱟᱲᱮ ᱥᱮᱫ ᱦᱤᱡᱩᱜ ᱠᱟᱱᱟ᱾ ᱟᱫᱚ ᱟᱲᱮ ᱥᱮᱫ ᱡᱚᱠᱷᱚᱱ ᱦᱮᱡ ᱮᱱᱟ, ᱡᱚᱠᱷᱚᱱ ᱜᱮ ᱦᱮᱡ ᱤᱫᱤ, ᱟᱫᱚ ᱩᱱ ᱥᱚᱢᱚᱭ ᱫᱚ ᱥᱯᱚᱥᱴᱚ ᱦᱤᱡᱩᱜ ᱠᱟᱱᱟᱭ᱾ ᱢᱟᱱᱮ ᱟᱨ ᱫᱷᱩᱸᱫ ᱛᱮᱫ ᱫᱚ ᱥᱯᱚᱥᱴᱚ ᱦᱤᱡᱩᱜ ᱠᱟᱱᱟ᱾ ᱩᱱᱤ ᱫᱚ ᱜᱩᱨᱩ ᱜᱚᱢᱠᱮ ᱠᱟᱱ ᱜᱮᱭᱟᱭ᱾ ᱟᱫᱚ ᱦᱮᱡ ᱠᱟᱛᱮ ᱟᱫᱚ ᱧᱮᱞ ᱮᱱᱟᱭ, ᱟᱫᱚ ᱚᱱᱛᱮ ᱠᱷᱚᱱᱟᱜ ᱡᱟᱦᱟᱸᱭ ᱫᱷᱩᱸᱫ ᱜᱮ ᱦᱮᱡ ᱮᱱ ᱫᱚ, ᱩᱱᱤ ᱫᱚ ᱡᱟᱝ ᱢᱟ ᱵᱟᱭ ᱞᱚᱦᱚᱫ ᱟᱠᱟᱱ ᱜᱮᱭᱟ᱾ ᱟᱫᱚ ᱚᱱᱟ ᱡᱚᱠᱷᱚᱱ ᱟᱲᱮ ᱦᱮᱡ ᱮᱱᱟᱭ, ᱫᱟᱜ ᱨᱮᱱᱟᱜ ᱟᱲᱮ, ᱟᱫᱚ ᱩᱱ ᱥᱚᱢᱚᱭ ᱟᱫᱚ ᱜᱩᱨᱩ ᱜᱚᱢᱠᱮ ᱫᱚ ᱟᱹᱨᱩᱵ ᱮᱱᱟᱭ, ᱟᱹᱨᱩᱵ ᱮᱱᱟᱭ, ᱟᱹᱨᱩᱵ ᱠᱟᱛᱮ ᱨᱟᱠᱟᱵ ᱮᱱᱟᱭ᱾ ᱟᱫᱚ ᱞᱟᱹᱭᱫᱟᱭ, "ᱵᱟᱹᱵᱩ ᱵᱤᱱ ᱦᱮᱡ ᱟᱠᱟᱱᱟ? ᱪᱚᱞᱚ᱾" ᱟᱫᱚ ᱞᱟᱹᱭᱫᱟ, "ᱩᱱᱠᱩ ᱠᱟᱹᱴᱤᱡ ᱤᱧ ᱞᱟᱹᱭ ᱦᱚᱴᱚᱣᱟᱫ ᱠᱚᱣᱟ, ᱞᱟᱹᱭ ᱵᱟᱲᱟᱣᱟᱫ ᱠᱚᱣᱟᱹᱧ᱾" ᱟᱫᱚ ᱠᱚ ᱪᱟᱞᱟᱣᱮᱱᱟ᱾ ᱩᱱᱠᱤᱱ ᱡᱟᱦᱟᱸ ᱠᱤᱱ ᱧᱮᱞᱟᱱᱟ, ᱦᱚᱯᱚᱱ ᱛᱮᱫ ᱟᱨ ᱩᱱᱤ ᱜᱩᱛᱤ ᱠᱚᱲᱟ, ᱟᱡ ᱡᱤᱣᱤᱫ ᱛᱟᱦᱮᱸ ᱨᱮᱫᱚ ᱵᱟᱹᱠᱤᱱ ᱞᱟᱹᱭ ᱫᱟᱲᱮ ᱠᱟᱣᱫᱟ᱾ ᱚᱱᱟ ᱦᱚᱸ ᱵᱚᱸᱜᱟ ᱫᱟᱲᱮ ᱠᱟᱱ ᱜᱮᱭᱟ᱾ ᱟᱨᱚ ᱚᱱᱠᱟ ᱜᱮ ᱵᱚᱸᱜᱟ ᱫᱟᱲᱮ ᱢᱮᱱᱟᱜᱼᱟ, ᱛᱟᱭᱱᱚᱢ ᱛᱮᱠᱚ ᱵᱚᱸᱜᱟ ᱫᱟᱲᱮ ᱨᱮᱱᱟᱜ ᱠᱟᱛᱷᱟ ᱫᱚ ᱠᱟᱹᱦᱱᱤ ᱠᱚᱨᱮ ᱢᱮᱱᱟᱜᱼᱟ᱾ ᱱᱚᱣᱟ ᱥᱟᱹᱨᱤ ᱩᱛᱟᱹᱨ ᱜᱮ᱾ ᱟᱫᱚ ᱚᱱᱟ ᱵᱚᱸᱜᱟ ᱫᱟᱲᱮ ᱩᱱᱟᱹᱜ ᱥᱟᱹᱨᱤ ᱠᱷᱟᱹᱛᱤᱨ ᱛᱮ ᱟᱵᱚ ᱱᱚᱰᱮ ᱫᱚᱵᱚᱱ ᱦᱤᱡᱩᱜ ᱠᱟᱱ ᱜᱮᱭᱟ᱾ ᱟᱨ ᱵᱚᱱ ᱯᱟᱹᱛᱭᱟᱹᱣ ᱠᱟᱱ ᱠᱷᱟᱹᱛᱤᱨ ᱛᱮᱵᱚᱱ ᱦᱮᱡ ᱟᱠᱟᱱᱟ᱾ ᱯᱟᱹᱛᱭᱟᱹᱣ ᱠᱟᱱ ᱠᱷᱟᱹᱛᱤᱨ ᱛᱮᱜᱮ ᱱᱚᱣᱟ ᱵᱚᱸᱜᱟ ᱚᱲᱟᱜ ᱨᱮᱱᱟᱜ ᱚᱱᱟ ᱜᱩᱢᱵᱟᱹ ᱚᱲᱟᱜ ᱫᱚᱵᱚᱱ ᱜᱚᱰᱟᱜ ᱠᱟᱱᱟ᱾ ᱢᱟᱱᱥᱤᱠ ᱦᱚᱸ ᱚᱠᱚᱭ ᱫᱚᱵᱚᱱ ᱢᱟᱱᱥᱤᱠ ᱟᱠᱟᱫ ᱜᱮᱭᱟ, ᱦᱮᱸ ᱥᱮ? ᱟᱹᱰᱤ ᱱᱟᱯᱟᱭ ᱛᱮᱵᱚᱱ ᱛᱟᱦᱮᱱᱟ᱾ ᱯᱟᱹᱛᱭᱟᱹᱣ ᱛᱟᱦᱮᱱ ᱛᱟᱯᱮ ᱢᱟ, ᱮᱲᱮ ᱮᱲᱮ ᱯᱟᱹᱛᱭᱟᱹᱣ ᱫᱚ ᱟᱞᱚᱯᱮ ᱦᱤᱡᱩᱜᱼᱟ ᱱᱚᱰᱮ ᱫᱚ᱾ ᱮᱲᱮ ᱯᱟᱹᱛᱭᱟᱹᱣ ᱦᱮᱡ ᱞᱮᱱᱠᱷᱟᱱ ᱠᱤᱱᱛᱩ ᱱᱟᱲᱟ ᱯᱤᱲᱟᱹ ᱧᱟᱢᱚᱜᱼᱟ᱾ ᱚᱱᱟ ᱤᱧᱤᱧ ᱵᱤᱰᱟᱹᱣ ᱟᱠᱟᱫᱟ᱾ ᱮᱲᱮ ᱮᱲᱮ ᱡᱩᱫᱤᱢ ᱦᱤᱡᱩᱜᱼᱟ, ᱟᱨ ᱛᱟᱦᱚᱞᱮ ᱱᱟᱲᱟ ᱯᱤᱲᱟᱹᱢ ᱧᱟᱢᱟ᱾ ᱥᱟᱹᱨᱤ ᱢᱚᱱᱮᱛᱮ, ᱠᱷᱟᱨᱥᱟᱞᱟ ᱢᱚᱱᱮᱛᱮ ᱱᱚᱰᱮ ᱦᱤᱡᱩᱜ ᱢᱮ᱾ ᱟᱨ ᱵᱩᱜᱤ ᱢᱚᱱᱮᱛᱮᱢ ᱦᱤᱡᱩᱜ ᱟᱢ, ᱥᱮᱱᱚᱜ ᱟᱢ, ᱦᱚᱨ ᱵᱤᱨ ᱨᱮ ᱪᱮᱫ ᱦᱚᱸ ᱵᱟᱢ ᱧᱟᱢᱟ᱾ ᱮᱠᱵᱟᱨ ᱨᱟᱣᱟᱞ ᱜᱮᱢ ᱪᱟᱞᱟᱜᱼᱟ, ᱨᱟᱣᱟᱞ ᱜᱮᱢ ᱦᱤᱡᱩᱜᱼᱟ᱾ ᱟᱫᱚᱢ ᱢᱮᱱᱟ, "ᱵᱟᱵᱟᱨᱮ, ᱩᱱ ᱡᱷᱟᱹᱞ ᱦᱚᱨ ᱪᱤᱠᱟᱹᱛᱤᱧ ᱪᱟᱞᱟᱣ ᱞᱮᱱᱟ, ᱪᱤᱠᱟᱹᱛᱤᱧ ᱦᱮᱡ ᱮᱱᱟ?" ᱜᱩᱨᱩ ᱜᱚᱢᱠᱮ ᱚᱱᱟᱭ ᱜᱚᱜ ᱛᱟᱢᱟ᱾ ᱚᱱᱟ ᱡᱟᱦᱟᱸ ᱩᱱᱤᱭᱟᱜ ᱥᱟᱱᱟᱢ ᱜᱮ, ᱩᱱᱤᱭᱟᱜ ᱥᱚᱢᱚᱥᱥᱟ, ᱨᱮᱸᱜᱮᱡ, ᱦᱟᱨᱠᱮᱛ, ᱫᱩᱠ, ᱡᱷᱚᱛᱚᱣᱟᱜ ᱜᱮ ᱩᱱᱤ ᱫᱚᱭ ᱜᱚᱜ ᱛᱟᱢᱟ᱾ ᱜᱩᱨᱩ ᱜᱚᱢᱠᱮ ᱚᱱᱟ ᱫᱟᱲᱮ, ᱤᱧᱟᱹᱜ ᱯᱟᱹᱛᱭᱟᱹᱣ ᱢᱮᱱᱟᱜ ᱠᱷᱟᱹᱛᱤᱨ ᱛᱮ ᱟᱯᱮ ᱦᱚᱸ ᱡᱳᱨ ᱛᱮ ᱯᱟᱹᱛᱭᱟᱹᱣ ᱫᱚ ᱵᱟᱹᱧ ᱢᱮᱛᱟ ᱯᱮ ᱠᱟᱱᱟ, ᱢᱮᱱᱠᱷᱟᱱ ᱠᱟᱛᱷᱟ ᱫᱚ ᱥᱟᱹᱨᱤ ᱠᱟᱱ ᱜᱮᱭᱟ᱾ ᱟᱪᱪᱷᱟ, ᱡᱚᱦᱟᱨ ᱜᱮ ᱥᱟᱱᱟᱢ ᱠᱚᱜᱮ᱾ ᱢᱟ ᱛᱟᱦᱚᱞᱮ᱾ ᱤᱧ ᱫᱚ ᱠᱟᱹᱱᱟᱹᱧ ᱫᱩᱨᱜᱟᱪᱚᱨᱚᱱ ᱠᱤᱥᱠᱩ᱾ ᱟᱫᱚ ᱤᱧ ᱫᱚ, ᱟᱵᱚ ᱵᱚᱱ ᱵᱟᱲᱟᱭᱟ, ᱜᱩᱨᱩ ᱜᱚᱢᱠᱮ ᱮᱥᱮᱠᱟᱭ ᱵᱮᱱᱟᱣ ᱟᱠᱟᱫ ᱫᱚ, ᱮᱥᱮᱠᱟ, ᱤᱧ ᱫᱚ ᱮᱥᱮᱠᱟ ᱨᱤᱱᱤᱡ ᱢᱤᱫᱴᱮᱱ ᱥᱚᱫᱚᱥᱥᱚ ᱠᱟᱹᱱᱟᱹᱧ᱾ ᱤᱧ ᱫᱚ ᱢᱮᱫᱽᱱᱤᱯᱩᱨ ᱡᱮᱞᱟ ᱮᱥᱮᱠᱟ ᱨᱤᱱᱤᱡ ᱮᱥᱤᱥᱴᱮᱱᱴ ᱥᱮᱠᱨᱮᱴᱟᱨᱤ ᱠᱟᱹᱱᱟᱹᱧ᱾ ᱟᱨ ᱵᱟᱝᱦᱟᱹᱴᱤ ᱢᱮᱫᱽᱱᱤᱯᱩᱨ ᱡᱮᱞᱟ ᱮᱥᱤ ᱠᱟᱹᱱᱟᱹᱧ, ᱮᱥᱤᱥᱴᱮᱱᱴ ᱥᱮᱠᱨᱮᱴᱟᱨᱤ ᱠᱟᱹᱱᱟᱹᱧ᱾ ᱟᱨ ᱤᱧᱟᱹᱜ ᱧᱩᱛᱩᱢ ᱫᱩᱨᱜᱟᱪᱚᱨᱚᱱ ᱠᱤᱥᱠᱩ ᱠᱟᱱᱟ᱾ ᱟᱨ ᱱᱩᱭ ᱜᱚᱢᱠᱮ ᱦᱚᱸ ᱢᱤᱫᱴᱮᱱ ᱜᱚᱲᱵᱮᱛᱟ ᱠᱚᱞᱮᱡᱽ ᱨᱤᱱᱤᱡ ᱢᱟᱥᱴᱟᱨ ᱠᱟᱱᱟᱭ, ᱢᱟᱥᱴᱟᱨ ᱢᱟᱱᱮ ᱯᱨᱚᱯᱷᱮᱥᱟᱨ ᱠᱟᱱᱟᱭ᱾ ᱱᱩᱭᱟᱜ ᱧᱩᱛᱩᱢ ᱦᱚᱸ ᱠᱟᱱᱟᱭ ᱨᱚᱵᱤ ᱢᱩᱨᱢᱩ᱾ ᱨᱚᱵᱤ ᱢᱩᱨᱢᱩᱣᱟᱜ ᱟᱹᱭᱩᱨ ᱛᱮ ᱱᱩᱱᱟᱹᱜ ᱜᱤᱫᱽᱨᱟᱹ ᱠᱚ ᱦᱮᱡ ᱟᱠᱟᱱᱟ, 70 ᱡᱚᱱ ᱜᱤᱫᱽᱨᱟᱹ ᱠᱚ ᱦᱮᱡ ᱟᱠᱟᱱᱟ, ᱯᱟᱹᱴᱷᱩᱣᱟᱹ ᱜᱤᱫᱽᱨᱟᱹ ᱠᱚ ᱦᱮᱡ ᱟᱠᱟᱱ ᱫᱚ᱾ ᱟᱨ ᱱᱩᱭ ᱦᱚᱸ ᱠᱤᱱᱛᱩ ᱮᱥᱮᱠᱟ ᱨᱤᱱᱤᱡ ᱢᱩᱲ ᱥᱚᱫᱚᱥᱥᱚ ᱠᱟᱱᱟᱭ᱾ ᱟᱫᱚ ᱟᱞᱮ ᱫᱚ ᱮᱥᱮᱠᱟ ᱫᱚᱢᱮ ᱞᱮ ᱠᱩᱥᱤᱭᱟᱜᱼᱟ᱾ ᱟᱨ ᱮᱥᱮᱠᱟ ᱚᱱᱟ ᱰᱟᱦᱟᱨ ᱛᱮᱜᱮ ᱱᱚᱣᱟ ᱛᱮᱦᱮᱧ ᱫᱷᱟᱹᱵᱤᱡ ᱞᱮ ᱦᱮᱡ ᱟᱠᱟᱱᱟ᱾ ᱟᱨ ᱚᱱᱟ ᱮᱥᱮᱠᱟ ᱰᱟᱦᱟᱨ ᱫᱚ ᱡᱚᱛᱚ ᱦᱚᱲ ᱞᱮ ᱞᱟᱹᱭ ᱟᱠᱚᱣᱟ᱾ ᱱᱚᱣᱟ ᱮᱥᱮᱠᱟ ᱰᱟᱦᱟᱨ ᱫᱟᱨᱟᱭ ᱛᱮᱜᱮ ᱟᱵᱚ ᱫᱚ ᱢᱮᱫ ᱢᱟᱨᱥᱟᱞ ᱵᱚᱱ ᱧᱮᱞ ᱧᱟᱢ ᱮᱫᱟ, ᱵᱟᱝᱠᱷᱟᱱ ᱧᱩᱛ ᱨᱮᱜᱮ ᱵᱚᱱ ᱛᱟᱦᱮᱸ ᱠᱚᱜᱼᱟ᱾ ᱟᱨ ᱚᱱᱟ ᱠᱷᱟᱹᱛᱤᱨ ᱛᱮ ᱜᱩᱨᱩ ᱜᱚᱢᱠᱮ ᱫᱚᱧ ᱡᱚᱦᱟᱨᱟᱭ ᱠᱟᱱᱟ᱾ ᱟᱯᱮ ᱦᱚᱸ ᱥᱟᱱᱟᱢ ᱠᱚᱜᱮ ᱜᱩᱨᱩ ᱜᱚᱢᱠᱮ ᱫᱚ ᱡᱚᱦᱟᱨᱟᱭ ᱯᱮ᱾ ᱜᱩᱨᱩ ᱜᱚᱢᱠᱮ ᱫᱚ ᱡᱚᱦᱟᱨ᱾ ᱡᱚᱦᱟᱨ᱾ ᱤᱧ ᱫᱚ ᱢᱟᱱᱠᱚᱨ ᱠᱚᱞᱮᱡᱽ ᱨᱤᱱᱤᱡ ᱜᱚᱢᱠᱮ ᱠᱟᱹᱱᱟᱹᱧ᱾ ᱚᱱᱟ ᱞᱟᱥᱟᱲᱦᱮᱫ ᱛᱮ ᱤᱧ ᱱᱚᱰᱮ ᱡᱟᱦᱟᱸᱧ ᱧᱮᱞ ᱠᱮᱫᱟ, ᱱᱚᱣᱟ ᱥᱟᱱᱛᱟᱲᱤ ᱰᱤᱯᱟᱨᱴᱢᱮᱱᱴ ᱨᱤᱱᱤᱡ ᱜᱚᱢᱠᱮ ᱠᱟᱹᱱᱟᱹᱧ᱾ ᱱᱚᱰᱮ ᱦᱮᱡ ᱠᱟᱛᱮᱧ ᱧᱮᱞ ᱠᱮᱫᱟ, ᱟᱹᱰᱤ ᱟᱭᱢᱟ ᱪᱤᱛᱟᱹᱨ ᱜᱮ ᱟᱹᱰᱤ ᱢᱚᱡᱽ ᱨᱤᱞᱟᱹᱢᱟᱞᱟ ᱧᱮᱞᱚᱜ ᱠᱟᱱᱟ᱾ ᱚᱲᱟᱜ ᱫᱩᱣᱟᱹᱨ ᱠᱷᱚᱱᱟᱜ, ᱥᱟᱯᱟᱵ ᱠᱷᱚᱱᱟᱜ ᱱᱩᱱᱟᱹᱜ ᱢᱚᱡᱽ᱾ ᱯᱟᱹᱴᱷᱩᱣᱟᱹ ᱠᱚᱛᱮ ᱦᱮᱡ ᱠᱟᱱᱟ, ᱱᱩᱠᱩ ᱥᱟᱶᱛᱮ ᱦᱮᱡ ᱠᱟᱱᱟ, ᱚᱱᱟ ᱠᱟᱹᱴᱤᱡ ᱩᱯᱨᱩᱢ ᱥᱚᱫᱚᱨ ᱢᱮ, ᱛᱟᱨᱯᱚᱨ ᱞᱟᱹᱭ ᱢᱮ᱾ ᱱᱩᱠᱩ ᱯᱟᱹᱴᱷᱩᱣᱟᱹ ᱛᱮ ᱦᱮᱡ ᱦᱩᱭ ᱠᱟᱱᱟ ᱥᱮ, ᱚᱱᱟ ᱠᱟᱹᱴᱤᱡ ᱞᱟᱹᱭ ᱠᱟᱛᱮ ᱢᱩᱪᱟᱹᱫ ᱢᱮ᱾ ᱦᱮᱸ, ᱛᱟᱦᱞᱮ ᱜᱷᱩᱨᱮ ᱠᱷᱚᱱ ᱜᱤᱧ ᱞᱟᱹᱭᱫᱟ᱾ ᱦᱮᱸ, ᱮᱛᱚᱦᱚᱵ ᱠᱷᱚᱱ ᱜᱮ ᱞᱟᱹᱭ ᱢᱮ᱾ ᱱᱚᱰᱮ ᱫᱚ ᱞᱟᱹᱭ ᱜᱟᱱᱚᱜᱼᱟ, ᱜᱚᱲᱵᱮᱛᱟ ᱠᱚᱞᱮᱡᱽ ᱠᱷᱚᱱ ᱨᱚᱵᱤ ᱢᱩᱨᱢᱩ ᱥᱟᱶᱛᱮ ᱱᱚᱰᱮ ᱟᱨᱦᱚᱸ ᱦᱮᱡ ᱟᱠᱟᱱᱟᱭ ᱵᱤᱥᱥᱚᱡᱤᱛ ᱴᱩᱰᱩ, ᱥᱟᱶᱛᱮ ᱤᱧ ᱱᱚᱞᱤᱱ ᱢᱟᱱᱰᱤ, ᱟᱨ ᱚᱱᱟ ᱥᱟᱶᱛᱮ ᱫᱩᱨᱜᱟᱪᱚᱨᱚᱱ ᱠᱤᱥᱠᱩ, ᱟᱨᱦᱚᱸ ᱟᱭᱢᱟ ᱯᱟᱹᱴᱷᱩᱣᱟᱹ ᱠᱚ ᱟᱨ ᱢᱤᱫ ᱵᱟᱨ ᱜᱟᱛᱮ ᱜᱚᱢᱠᱮ ᱠᱚ, ᱱᱚᱰᱮ ᱦᱚᱸ ᱢᱮᱱᱟᱭᱟ ᱨᱟᱢᱯᱚᱫᱚ ᱦᱟᱸᱥᱫᱟ ᱜᱚᱢᱠᱮ᱾ ᱛᱚ ᱱᱚᱰᱮ ᱟᱞᱮ ᱞᱮ ᱦᱮᱡ ᱠᱟᱛᱮ ᱞᱮ ᱧᱮᱞ ᱠᱮᱫᱟ, ᱟᱛᱳ ᱫᱤᱥᱚᱢ ᱢᱟ ᱟᱹᱰᱤ ᱢᱚᱡᱽ ᱨᱤᱞᱟᱹᱢᱟᱞᱟ, ᱟᱹᱰᱤ ᱯᱟᱹᱛᱭᱟᱹᱣ ᱫᱚᱲ ᱛᱮᱠᱚ ᱦᱮᱡᱩᱜ ᱠᱟᱱᱟ, ᱫᱮᱥ ᱫᱤᱥᱚᱢ ᱠᱷᱚᱱ ᱡᱟᱣᱨᱟ ᱟᱠᱟᱱᱟ ᱠᱚ᱾ ᱟᱞᱮ ᱟᱛᱳ ᱨᱮᱞᱮ ᱧᱮᱞ ᱠᱮᱫᱟ, ᱱᱩᱱᱟᱹᱜ ᱢᱚᱡᱽ ᱛᱮ, ᱱᱩᱱᱟᱹᱜ ᱱᱟᱯᱟᱭ ᱱᱟᱯᱟᱭ ᱪᱤᱛᱟᱹᱨ ᱠᱚ ᱟᱸᱠᱟᱣ ᱠᱟᱫᱟ, ᱵᱟᱦᱟ ᱠᱷᱚᱱᱟᱜ, ᱱᱚᱠᱥᱟ ᱠᱷᱚᱱᱟᱜ᱾ ᱢᱮᱱᱠᱷᱟᱱ ᱢᱤᱫᱴᱟᱝ ᱱᱚᱜᱼᱚᱭ ᱡᱮ ᱨᱤᱞᱟᱹᱢᱟᱞᱟ ᱚᱞᱪᱤᱠᱤ ᱚᱞ ᱜᱮ ᱵᱟᱞᱮ ᱧᱮᱞ ᱞᱮᱫᱟ ᱚᱱᱟ ᱠᱟᱸᱛ ᱵᱷᱤᱛ ᱠᱚᱨᱮ᱾ ᱱᱚᱣᱟ ᱫᱚ ᱜᱩᱨᱩ ᱜᱚᱢᱠᱮ ᱵᱤᱫᱩ ᱪᱟᱸᱫᱟᱱ ᱨᱮ ᱞᱟᱹᱭ ᱠᱟᱫᱟᱭ, ᱚᱠᱟ ᱞᱮᱠᱟ ᱦᱚᱨ ᱨᱮ, ᱵᱤᱨ ᱨᱮ, ᱫᱷᱤᱨᱤ ᱨᱮ ᱥᱮ ᱫᱟᱨᱮ ᱨᱮᱦᱚᱸ ᱚᱞ ᱠᱟᱛᱮ ᱧᱟᱯᱟᱢ ᱟᱠᱟᱱᱟ ᱠᱤᱱ ᱵᱤᱫᱩ ᱪᱟᱸᱫᱟᱱ᱾ ᱱᱚᱰᱮ ᱦᱚᱸ ᱚᱱᱠᱟ ᱜᱮ ᱵᱟᱹᱧ ᱧᱮᱞ ᱞᱮᱫᱟ ᱱᱚᱣᱟ ᱚᱞ᱾ ᱮᱢᱚᱱ ᱪᱮᱫ ᱚᱱᱟ ᱡᱟᱦᱟᱸ ᱦᱚᱨ ᱫᱷᱟᱨᱮ ᱨᱮ ᱢᱤᱫᱴᱟᱝ ᱜᱟᱲ ᱢᱮᱱᱟᱜᱼᱟ, ᱚᱱᱟ ᱜᱟᱲ ᱨᱮᱦᱚᱸ ᱚᱱᱠᱟ ᱚᱞ ᱪᱤᱠᱤᱛᱮ ᱚᱞ ᱵᱟᱝ ᱧᱮᱞ ᱞᱮᱱᱟ᱾ ᱱᱚᱣᱟᱛᱮ ᱟᱞᱮ ᱞᱮ ᱱᱮᱦᱚᱨᱚᱜ ᱠᱟᱱᱟ, ᱟᱞᱮ ᱯᱚᱥᱪᱤᱢ ᱢᱮᱫᱽᱱᱤᱯᱩᱨ ᱡᱮᱞᱟ ᱯᱟᱦᱴᱟ ᱠᱷᱚᱱ, ᱟᱥᱮᱠᱟ ᱯᱟᱦᱴᱟ ᱠᱷᱚᱱ, ᱡᱮ ᱚᱞ ᱪᱤᱠᱤᱛᱮ ᱚᱞᱚᱜ ᱢᱟ, ᱱᱚᱣᱟ ᱫᱷᱟᱹᱨᱛᱤ ᱡᱟᱠᱟᱛ ᱨᱮ ᱜᱚᱴᱟ ᱯᱟᱥᱱᱟᱜ ᱢᱟ, ᱱᱚᱣᱟ ᱟᱞᱮ ᱯᱟᱦᱴᱟ ᱠᱷᱚᱱ ᱱᱮᱦᱚᱨ᱾ ᱢᱟ ᱮᱱᱠᱷᱟᱱ ᱤᱧ ᱫᱚ ᱱᱚᱰᱮ ᱜᱮᱧ ᱢᱩᱪᱟᱹᱫ ᱠᱮᱫᱟ᱾ ᱟᱪᱪᱷᱟ, ᱱᱤᱛᱚᱜ ᱫᱚ ᱢᱟ, ᱱᱩᱭ ᱠᱟᱹᱴᱤᱡ ᱜᱚᱢᱠᱮ᱾ ᱤᱧ ᱠᱷᱚᱱ ᱢᱟᱨᱟᱝ ᱠᱚᱫᱚ ᱰᱚᱵᱚᱜ ᱡᱚᱦᱟᱨ ᱟᱨ ᱤᱧ ᱠᱷᱚᱱ ᱦᱩᱰᱤᱧ ᱠᱚᱫᱚ ᱫᱩᱞᱟᱹᱲ ᱛᱷᱩᱢ ᱠᱟᱛᱮ ᱵᱟᱨ ᱯᱮ ᱠᱟᱛᱷᱟᱧ ᱢᱮᱱ ᱮᱫᱟ᱾ ᱟᱨ ᱵᱷᱩᱞ ᱦᱩᱭ ᱞᱮᱱᱠᱷᱟᱱ ᱠᱟᱹᱴᱤᱡ ᱯᱮ ᱤᱠᱟᱹ ᱠᱟᱹᱧᱟ᱾ ᱯᱚᱥᱪᱤᱢ ᱢᱮᱫᱽᱱᱤᱯᱩᱨ ᱡᱮᱞᱟ ᱨᱮᱱᱟᱜ ᱜᱚᱲᱵᱮᱛᱟ ᱠᱚᱞᱮᱡᱽ ᱠᱷᱚᱱ ᱦᱮᱡ ᱟᱠᱟᱱᱟᱞᱮ, 70 ᱡᱚᱱ ᱥᱴᱩᱰᱮᱱᱴ᱾ ᱟᱨ ᱱᱚᱣᱟ ᱯᱨᱮᱠᱴᱤᱠᱮᱞ ᱛᱟᱦᱮᱸ ᱠᱟᱱ ᱛᱟᱞᱮᱭᱟ, ᱚᱱᱟ ᱠᱷᱟᱹᱛᱤᱨ ᱱᱚᱰᱮ ᱦᱮᱡ ᱦᱩᱭ ᱠᱟᱱᱟ᱾ ᱱᱚᱣᱟ ᱯᱨᱮᱠᱴᱤᱠᱮᱞ ᱨᱮ ᱢᱮᱱᱟᱜ ᱛᱟᱞᱮᱭᱟ᱾ ᱟᱨ ᱱᱚᱰᱮ ᱦᱮᱡ ᱠᱟᱛᱮ ᱟᱭᱢᱟ ᱠᱤᱪᱷᱩ ᱜᱮᱞᱮ ᱧᱮᱞ ᱠᱮᱫᱟ ᱟᱨ ᱥᱮᱬᱟ ᱦᱚᱸᱞᱮ ᱥᱮᱬᱟ ᱠᱮᱫᱟ᱾ ᱱᱚᱰᱮ ᱦᱮᱡ ᱠᱟᱛᱮ ᱟᱹᱰᱤ ᱨᱟᱹᱥᱠᱟᱹ ᱞᱮ ᱵᱩᱡᱷᱟᱹᱣ ᱮᱫᱟ᱾ ᱟᱨᱦᱚᱸ ᱞᱮ ᱦᱤᱡᱩᱜᱼᱟ ᱱᱚᱝᱠᱟ ᱜᱮ᱾ ᱟᱨᱦᱚᱸ ᱟᱨᱚ ᱡᱟᱦᱟᱸᱭ ᱠᱚ ᱵᱟᱠᱚ ᱦᱮᱡ ᱟᱠᱟᱱᱟ, ᱩᱱᱠᱩ ᱦᱚᱸ ᱡᱮᱢᱚᱱ ᱠᱚ ᱦᱤᱡᱩᱜ ᱢᱟ᱾ ᱟᱨ ᱱᱚᱰᱮ ᱱᱩᱱᱟᱹᱜ ᱢᱚᱡᱽ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱫᱤᱥᱚᱢ ᱠᱚ ᱧᱮᱞ ᱤᱫᱤ ᱢᱟ, ᱱᱩᱱᱟᱹᱜ ᱢᱚᱡᱽ, ᱱᱩᱱᱟᱹᱜ ᱨᱤᱞᱟᱹᱢᱟᱞᱟ᱾ ᱟᱨ ᱵᱮᱥᱤ ᱠᱤᱪᱷᱩ ᱵᱟᱝ ᱞᱟᱹᱭ ᱠᱟᱛᱮ ᱱᱚᱣᱟ ᱜᱤᱧ ᱞᱟᱹᱭᱫᱟ᱾ ᱡᱚᱦᱟᱨ᱾ ᱟᱨ ᱤᱧᱟᱹᱜ ᱧᱩᱛᱩᱢ ᱠᱟᱡᱚᱞ ᱥᱚᱨᱮᱱ ᱟᱨ ᱜᱚᱲᱵᱮᱛᱟ ᱠᱚᱞᱮᱡᱽ ᱨᱮᱱᱟᱜ 6 ᱥᱮᱢᱤᱥᱴᱟᱨ ᱚᱱᱟᱨᱥ ᱛᱤᱧ ᱯᱟᱲᱦᱟᱜ ᱠᱟᱱᱟ᱾ ᱱᱚᱰᱮ ᱥᱮᱴᱮᱨ ᱢᱮᱱᱟᱜ ᱠᱚ ᱯᱩᱭᱞᱩ ᱨᱮ ᱥᱟᱱᱟᱢ ᱠᱚᱜᱮ ᱡᱚᱦᱟᱨ᱾ ᱟᱨ ᱟᱞᱮ ᱫᱚᱞᱮ ᱦᱮᱡ ᱟᱠᱟᱱᱟ ᱳᱭᱮᱥᱴ ᱵᱮᱝᱜᱚᱞ ᱠᱷᱚᱱ, ᱯᱚᱥᱪᱤᱢ ᱢᱮᱫᱤᱱᱤᱯᱩᱨ ᱡᱮᱞᱟ, ᱜᱚᱲᱵᱮᱛᱟ ᱠᱚᱞᱮᱡᱽ ᱠᱷᱚᱱ᱾ ᱤᱧᱟᱹᱜ ᱧᱩᱛᱩᱢ ᱥᱚᱛᱛᱚ ᱢᱩᱨᱢᱩ᱾ ᱥᱟᱱᱛᱟᱞᱤ ᱰᱤᱯᱟᱨᱴᱢᱮᱱᱴ ᱠᱷᱚᱱ ᱞᱮ ᱥᱮᱴᱮᱨ ᱟᱠᱟᱱᱟ᱾ ᱤᱧᱟᱹᱜ ᱧᱩᱛᱩᱢ ᱥᱚᱛᱛᱚ ᱢᱩᱨᱢᱩ, ᱥᱮᱠᱮᱱᱰ ᱥᱮᱢᱤᱥᱴᱟᱨ, second semester Santali honours student. ᱞᱟᱦᱟ ᱛᱮᱢᱟ ᱵᱟᱝᱞᱮ ᱵᱟᱲᱟᱭ ᱠᱮᱭᱟ ᱱᱚᱝᱠᱟ ᱱᱚᱰᱮ ᱠᱚᱨᱮᱱᱟᱜ ᱪᱮᱫ ᱦᱚᱸ᱾ ᱦᱮᱡ ᱨᱮᱱᱟᱜ ᱢᱟ ᱤᱪᱪᱷᱟᱹ ᱛᱟᱦᱮᱸ ᱠᱟᱱᱟ, ᱛᱟᱨᱯᱚᱨᱮ ᱥᱤᱠᱥ ᱥᱮᱢᱤᱥᱴᱟᱨ ᱨᱮᱱ ᱥᱤᱱᱤᱭᱟᱨ ᱠᱚᱠᱚ ᱢᱮᱛᱟᱫ ᱞᱮᱭᱟ ᱱᱚᱜᱼᱚᱭ ᱱᱤᱝᱠᱟᱹ ᱪᱟᱞᱟᱣ ᱦᱩᱭᱩᱜᱼᱟ᱾ ᱛᱟᱨᱯᱚᱨ ᱞᱮ ᱦᱮᱡ ᱱᱟᱞᱮ, ᱦᱮᱡ ᱠᱟᱛᱮ ᱞᱮ ᱧᱮᱞ ᱠᱮᱫᱟ ᱱᱚᱝᱠᱟ ᱱᱚᱰᱮ ᱟᱹᱰᱤ ᱠᱤᱪᱷᱩ ᱜᱮ ᱜᱩᱨᱩ ᱜᱚᱢᱠᱮᱭᱟᱜ ᱫᱤᱭᱮ ᱵᱟᱝᱞᱮ ᱵᱟᱲᱟᱭ ᱠᱮᱭᱟ᱾ ᱱᱚᱰᱮ ᱟᱹᱰᱤ ᱠᱤᱪᱷᱩ ᱜᱮ ᱦᱮᱡ ᱠᱟᱛᱮ ᱞᱮ ᱧᱮᱞ ᱠᱮᱫᱟ, ᱟᱹᱰᱤ ᱜᱮᱞᱮ ᱠᱩᱥᱤᱭᱟᱫᱟ᱾ ᱟᱨᱦᱚᱸ ᱡᱩᱫᱤ ᱞᱮ ᱪᱮᱥᱴᱟᱭᱟ ᱟᱨᱦᱚᱸ ᱱᱚᱝᱠᱟ ᱜᱮᱞᱮ ᱦᱤᱡᱩᱜᱼᱟ᱾ ᱱᱚᱣᱟ ᱞᱟᱹᱭ ᱠᱟᱛᱮ ᱜᱮ ᱤᱧ ᱫᱩᱧ ᱢᱩᱪᱟᱹᱫ ᱠᱮᱫᱟ ᱤᱧᱟᱹᱜ ᱠᱟᱛᱷᱟ ᱫᱚ᱾ ᱱᱚᱰᱮ ᱥᱮᱴᱮᱨ ᱟᱠᱟᱱ ᱥᱟᱱᱟᱢ ᱠᱚᱜᱮ ᱡᱚᱦᱟᱨ᱾ ᱤᱧ ᱠᱷᱚᱱ ᱢᱟᱨᱟᱝ ᱠᱚᱫᱚ ᱰᱚᱵᱚᱜ ᱡᱚᱦᱟᱨ ᱟᱨ ᱤᱧ ᱠᱷᱚᱱ ᱦᱩᱰᱤᱧ ᱠᱚᱫᱚ ᱫᱩᱞᱟᱹᱲ ᱛᱷᱩᱢ᱾ ᱟᱨ ᱦᱮᱡ ᱟᱠᱟᱱᱟᱞᱮ ᱟᱞᱮ ᱫᱚ ᱠᱩᱭᱠᱚᱴᱷᱟ ᱚᱞ ᱤᱛᱩᱱ ᱟᱥᱲᱟ ᱠᱷᱚᱱᱟᱜ᱾ ᱟᱨ ᱚᱸᱰᱮ ᱠᱷᱚᱱᱟᱜ ᱦᱚᱸᱞᱮ ᱦᱮᱡ ᱟᱠᱟᱱᱟ ᱟᱨ ᱦᱮᱡ ᱟᱠᱟᱱᱟ ᱠᱚ ᱱᱚᱣᱟ ᱜᱚᱲᱵᱮᱛᱟ ᱠᱚᱞᱮᱡᱽ ᱠᱷᱚᱱᱟᱜ ᱦᱚᱸ᱾ ᱟᱨ ᱤᱧᱟᱹᱜ ᱧᱩᱛᱩᱢ ᱫᱚ ᱦᱩᱭᱩᱜ ᱠᱟᱱᱟ ᱥᱳᱢᱵᱚᱨᱤ ᱥᱚᱨᱮᱱ᱾ ᱟᱨ ᱤᱧ ᱫᱚ ᱥᱟᱱᱛᱟᱲᱤ ᱚᱱᱟᱨᱥ ᱠᱟᱹᱱᱟᱹᱧ, ᱥᱤᱠᱥ ᱥᱮᱢᱤᱥᱴᱟᱨ᱾ ᱟᱨ ᱠᱚᱞᱮᱡᱽ ᱛᱤᱧ ᱫᱚ ᱜᱳᱣᱟᱞᱛᱳᱲ ᱥᱟᱶᱛᱟᱞ ᱵᱤᱫᱽᱨᱳᱦᱚ ᱥᱟᱨᱫᱷᱚ ᱥᱚᱛᱚᱵᱟᱨᱥᱤᱠᱤ ᱢᱚᱦᱟᱵᱤᱫᱽᱫᱟᱞᱚᱭ ᱨᱮ ᱚᱞᱚᱜ ᱠᱟᱱᱟ᱾ ᱟᱨ ᱱᱚᱰᱮ ᱦᱮᱡ ᱠᱟᱛᱮ ᱞᱮ ᱧᱮᱞ ᱠᱮᱫᱟ, ᱛᱚ ᱵᱷᱟᱜᱮ ᱜᱮᱞᱮ ᱵᱩᱡᱷᱟᱹᱣ ᱠᱮᱫᱟ ᱡᱷᱚᱛᱚ ᱜᱮ᱾ ᱟᱨ ᱟᱞᱮ ᱞᱮ ᱟᱸᱡᱚᱢ ᱞᱮᱫ ᱛᱟᱦᱮᱸᱫ ᱡᱮ ᱱᱚᱰᱮ ᱫᱚ ᱱᱚᱝᱠᱟ, ᱟᱨ ᱯᱟᱲᱦᱟᱣ ᱠᱟᱛᱮ ᱞᱮ ᱟᱸᱡᱚᱢ ᱟᱠᱟᱫᱟ, ᱛᱚ ᱢᱮᱫ ᱛᱮᱞᱮ ᱧᱮᱞ ᱠᱮᱫᱟ, ᱟᱹᱰᱤ ᱵᱷᱟᱜᱮ ᱞᱮ ᱵᱩᱡᱷᱟᱹᱣ ᱠᱮᱫᱟ᱾ ᱟᱨ ᱚᱱᱟ ᱠᱚᱜᱮᱧ ᱞᱟᱹᱭᱫᱟ᱾ ᱟᱨ ᱱᱚᱰᱮ ᱦᱮᱡ ᱠᱟᱛᱮ ᱞᱮ ᱧᱮᱞ ᱠᱮᱫᱟ ᱡᱮ ᱡᱷᱚᱛᱚ ᱜᱮ ᱱᱟᱯᱟᱭ ᱜᱮ ᱢᱮᱱᱟᱜᱼᱟ, ᱥᱮ ᱚᱲᱟᱜ ᱠᱚ ᱡᱮᱨᱮᱲ ᱯᱚᱛᱟᱣ ᱟᱹᱰᱤ ᱱᱟᱯᱟᱭ ᱪᱚᱨᱚᱠ ᱜᱮ ᱧᱮᱞᱚᱜ ᱠᱟᱱᱟ᱾ ᱢᱮᱱᱠᱷᱟᱱ ᱱᱤᱭᱟᱹ ᱜᱮ ᱵᱟᱝᱞᱮ ᱧᱮᱞ ᱞᱮᱫᱟ ᱡᱮ ᱚᱲᱟᱜ ᱵᱷᱤᱛ ᱠᱚᱨᱮ ᱥᱟᱱᱛᱟᱲᱤ ᱛᱮ ᱚᱞ ᱵᱟᱹᱱᱩᱜᱼᱟ᱾ ᱚᱱᱟᱜᱮ ᱟᱞᱮ ᱞᱮ ᱫᱤᱥᱟᱹ ᱠᱮᱫᱟ, ᱱᱚᱰᱮ ᱡᱟᱦᱟᱸ ᱜᱟᱲ ᱠᱚ ᱢᱮᱱᱟᱜᱼᱟ, ᱚᱱᱟ ᱠᱚᱨᱮ ᱦᱚᱸ ᱧᱩᱛᱩᱢ ᱵᱟᱝᱞᱮ ᱫᱤᱥᱟᱹ ᱞᱮᱫᱟ ᱥᱟᱱᱛᱟᱲᱤ ᱛᱮ, ᱥᱟᱱᱛᱟᱲᱤ ᱚᱞᱪᱤᱠᱤ ᱚᱞ ᱚᱠᱠᱷᱚᱨ ᱛᱮ᱾ ᱟᱨ ᱟᱹᱰᱤ ᱵᱷᱟᱜᱮ ᱞᱮ ᱵᱩᱡᱷᱟᱹᱣ ᱠᱮᱫᱟ ᱱᱚᱰᱮ ᱦᱮᱡ ᱠᱟᱛᱮ᱾ ᱟᱨ ᱟᱨ ᱡᱟᱦᱟᱸᱭ ᱠᱚ ᱵᱟᱝ ᱠᱚ ᱦᱮᱡ ᱫᱟᱲᱮ ᱠᱟᱣᱫᱟ, ᱩᱱᱠᱩ ᱦᱚᱸ ᱦᱤᱡᱩᱜ ᱞᱮ ᱢᱮᱛᱟ ᱠᱚᱣᱟ, ᱥᱮ ᱟᱨᱦᱚᱸ ᱞᱮ ᱦᱤᱡᱩᱜᱼᱟ᱾ ᱟᱨ ᱵᱮᱥᱤ ᱠᱟᱛᱷᱟ ᱫᱚ ᱵᱟᱹᱧ ᱞᱟᱹᱭᱫᱟ, ᱱᱚᱸᱰᱮ ᱜᱮ ᱤᱧᱟᱹᱜ ᱠᱟᱛᱷᱟ ᱫᱚᱧ ᱢᱩᱪᱟᱹᱫ ᱮᱫᱟ᱾ ᱡᱚᱦᱟᱨ᱾